ᱵᱟᱭ, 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 ᱠᱟᱞᱟ᱾ ᱮ, ᱠᱟᱞᱟ᱾ ᱭᱟ, ᱤᱧ ᱦᱚᱦᱚᱣᱟᱢ ᱠᱟᱱᱟ, ᱵᱟᱢ ᱟᱸᱡᱚᱢᱮᱜᱼᱟ ᱪᱮᱫᱟᱜ ᱭᱟ? ᱪᱮᱫ, ᱪᱮᱫ, ᱪᱮᱫ? ᱭᱟ, ᱤᱧᱤᱧ ᱦᱚᱦᱚᱣᱟᱢ ᱠᱟᱱᱟ, ᱵᱟᱢ ᱟᱸᱡᱚᱢᱮᱜᱼᱟ ᱪᱮᱫᱟᱜ ᱭᱟ? ᱵᱟᱹᱧ ᱟᱸᱡᱚᱢᱮᱜᱼᱟ᱾ ᱭᱟ, ᱦᱚᱦᱚᱣᱟᱢ ᱠᱟᱹᱱᱟᱹᱧ᱾ ᱭᱟ, ᱩᱱᱟᱹᱜ ᱡᱳᱨ ᱫᱚ ᱟᱞᱚᱢ ᱦᱤᱨᱤᱭᱟ, ᱤᱧ ᱫᱚ ᱵᱟᱹᱧ ᱠᱟᱞᱟ᱾ ᱵᱟᱢ ᱠᱟᱞᱟᱣᱟ? ᱭᱟ, ᱡᱩᱫᱤᱧ ᱠᱟᱞᱟ ᱜᱮᱭᱟ, ᱟᱢ ᱪᱷᱟᱲᱟ ᱵᱚᱠᱟ, ᱪᱮᱫ ᱤᱧ ᱢᱮᱛᱟᱢᱟ? ᱟᱢ ᱟᱢᱟᱜ ᱠᱟᱛᱷᱟᱧ ᱞᱟᱹᱭ ᱞᱮᱠᱷᱟᱱ ᱱᱚᱸᱰᱮ ᱠᱷᱚᱱᱮᱢ ᱫᱟᱹᱲᱟ ᱚᱠᱟ ᱥᱮᱱ ᱪᱚ᱾ ᱤᱧ ᱟᱢ ᱫᱚ ᱵᱷᱟᱹᱵᱤᱭᱮᱫ ᱟᱢ ᱤᱧ ᱫᱚᱧ ᱠᱟᱞᱟ ᱜᱮᱭᱟ ᱵᱟ? ᱫᱮᱥᱮ ᱛᱟᱢ ᱛᱚᱵᱮ ᱚᱱᱟ᱾ ᱤᱧ ᱱᱚᱜᱼᱚᱭ ᱠᱟᱞᱟ ᱦᱚᱲ ᱫᱚ ᱥᱮᱨᱮᱧ ᱫᱚ ᱵᱟᱠᱚ ᱟᱸᱡᱚᱢ ᱫᱟᱲᱮᱭᱟᱜᱼᱟ, ᱤᱧ ᱫᱚᱧ ᱟᱸᱡᱚᱢᱮᱜᱼᱟ᱾ ᱢᱳᱵᱟᱭᱤᱞ, ᱯᱚᱠᱮᱴ ᱨᱮ ᱢᱳᱵᱟᱭᱤᱞ ᱦᱮᱱᱟᱜᱼᱟ, ᱱᱚᱜᱼᱚᱭ ᱢᱳᱵᱟᱭᱤᱞ, ᱦᱮᱸ? ᱫᱮᱥᱮ, ᱟᱨ ᱫᱮᱥᱮ ᱥᱮᱨᱮᱧ ᱤᱧᱤᱧ ᱟᱸᱡᱚᱢᱟ᱾ ᱤᱧᱤᱧ ᱟᱸᱡᱚᱢᱮᱜᱼᱟ, ᱠᱟᱞᱟ ᱠᱷᱟᱱ ᱢᱟ ᱵᱟᱹᱧ ᱟᱸᱡᱚᱢ ᱠᱮᱜᱼᱟ, ᱠᱟᱞᱟ ᱵᱷᱟᱹᱵᱤ ᱠᱮᱫᱟ ᱩᱱᱟᱹᱜ ᱡᱳᱨᱮᱢ ᱦᱚᱦᱚᱣᱟᱹᱧ ᱠᱟᱱ ᱜᱮᱭᱟ, ᱪᱮᱫ ᱠᱷᱟᱹᱛᱤᱨ? ᱫᱮ ᱤᱧ ᱟᱸᱡᱚᱢᱟ ᱥᱮ ᱟᱢ ᱠᱟᱞᱟᱢ ᱥᱮ ᱵᱟᱝᱟ, ᱤᱧ ᱪᱤᱠᱟᱹᱧ ᱴᱷᱤᱠᱟᱹᱭᱟ? ᱟᱸᱡᱚᱢ ᱢᱮ᱾ ᱟᱢ ᱢᱟᱲᱟᱝ ᱵᱚᱱᱫ ᱢᱮ ᱛᱟᱢ᱾ ᱵᱟᱝᱟ, ᱪᱟᱹᱞᱩ ᱟᱠᱟᱱᱟ, ᱪᱟᱹᱞᱩ ᱟᱠᱟᱱᱟ, ᱵᱮᱥ ᱥᱮᱨᱮᱧ ᱜᱮ᱾ ᱟᱢ ᱵᱚᱱᱫ ᱢᱮ ᱛᱟᱢ, ᱯᱟᱞᱮᱭᱟ ᱪᱮᱫ ᱠᱚ ᱪᱤᱠᱟ ᱟᱠᱟᱜ ᱟᱢ? ᱵᱟᱝᱟ, ᱪᱟᱹᱞᱩ ᱟᱠᱟᱱᱟ, ᱪᱟᱹᱞᱩ᱾ ᱞᱟᱜᱟᱣᱟᱹᱧ? ᱦᱮᱸ᱾ ᱞᱟᱜᱟᱣᱟᱹᱧ? ᱞᱟᱜᱟᱣ ᱢᱮ᱾ ᱪᱤᱠᱟᱹᱭᱱᱟ, ᱪᱤᱠᱟᱹᱭᱱᱟ, ᱪᱤᱠᱟᱹᱭᱱᱟ? ᱭᱟ, ᱩᱱᱟᱹᱜ ᱰᱷᱮᱨᱮᱢ ᱵᱷᱩᱞᱤᱭᱚᱢ ᱟᱠᱟᱫ ᱫᱚ᱾ ᱟᱢ ᱥᱟᱲᱟ᱾ ᱨᱚᱲ ᱢᱮᱥᱮ, ᱤᱧ ᱫᱚ ᱵᱟᱹᱧ ᱠᱟᱞᱟ, ᱟᱸᱡᱚᱢ ᱧᱟᱢᱮᱫ ᱜᱤᱭᱟᱹᱧ᱾ ᱟᱢ ᱥᱟᱲᱟ ᱠᱟᱞᱟ ᱪᱚᱛᱚᱫ, ᱟᱢ ᱩᱱᱟᱹᱜ ᱰᱷᱮᱨᱮᱢ ᱵᱷᱚᱞᱤᱭᱚᱢ ᱟᱠᱟᱫ ᱜᱮᱭᱟᱢ᱾ ᱪᱮᱫ? ᱞᱩᱛᱩᱨ ᱨᱮ ᱤᱬᱜᱩᱫ ᱠᱚ ᱰᱟᱱᱥ ᱠᱮᱜᱼᱟ᱾ ᱪᱮᱫ ᱮᱢ ᱞᱟᱹᱭ ᱠᱮᱜᱼᱟ? ᱭᱟ, ᱞᱩᱛᱩᱨ ᱨᱮ ᱤᱬᱜᱩᱫ ᱠᱚ ᱰᱟᱱᱥ ᱠᱮᱜᱼᱟ᱾ ᱳᱦᱳ, ᱵᱷᱚᱞᱤᱭᱚᱢ ᱠᱟᱛᱷᱟᱢ ᱞᱟᱹᱭᱮᱜᱼᱟ ᱵᱟ? ᱵᱷᱚᱞᱤᱭᱚᱢ ᱠᱟᱛᱷᱟ, ᱵᱷᱚᱞᱤᱭᱚᱢ ᱠᱟᱛᱷᱟᱢ ᱞᱟᱹᱭᱮᱜᱼᱟ᱾ ᱭᱟ, ᱤᱧ ᱡᱟᱦᱟᱸ ᱛᱤᱱᱟᱹᱜ ᱤᱧ ᱵᱷᱚᱞᱤᱭᱚᱢ ᱠᱟᱜᱼᱟ, ᱚᱱᱟ ᱫᱚ ᱯᱷᱩᱞ ᱵᱷᱚᱞᱤᱭᱚᱢ᱾ ᱢᱮᱱᱠᱷᱟᱱ ᱤᱧ ᱫᱚ ᱴᱷᱤᱠ ᱜᱤᱧ ᱟᱸᱡᱚᱢᱮᱫ ᱫᱚ᱾ ᱭᱟ, ᱤᱧ ᱫᱚ, ᱤᱧ ᱡᱟᱦᱟᱸ ᱛᱤᱱᱟᱹᱜ ᱡᱳᱨᱤᱧ ᱟᱸᱡᱚᱢᱮᱫ ᱛᱟᱦᱮᱸᱜᱼᱟ, ᱤᱱᱟᱹᱜ ᱡᱳᱨᱟᱜ ᱜᱮ ᱟᱢᱤᱧ ᱮᱢᱟᱜ ᱢᱮᱭᱟ᱾ ᱚᱠᱟ ᱨᱮᱭᱟᱜ ᱵᱷᱚᱞᱤᱭᱚᱢ ᱢᱮᱱᱟᱜᱼᱟ? ᱤᱧ ᱢᱟ ᱵᱟᱹᱭ ᱵᱟᱹᱭ ᱜᱤᱧ ᱟᱸᱡᱚᱢᱮᱫ᱾ ᱭᱟ, ᱱᱚᱣᱟ ᱫᱚ ᱞᱩᱛᱩᱨ ᱠᱚ ᱯᱚᱥᱟᱜᱚᱜᱼᱟ᱾ ᱟᱢ ᱫᱚ ᱩᱱᱟᱹᱜ ᱡᱳᱨᱮᱢ ᱵᱷᱚᱞᱤᱭᱚᱢ ᱟᱠᱟᱫ ᱫᱚ᱾ ᱤᱧᱟᱹᱜ ᱠᱟᱛᱷᱟ ᱟᱞᱚᱢ ᱞᱟᱹᱭᱟ, ᱤᱧᱤᱧ ᱟᱸᱡᱚᱢ ᱧᱟᱢᱮᱜᱼᱟ, ᱵᱟᱹᱭ ᱵᱟᱹᱭ ᱨᱚᱲ ᱢᱮ, ᱦᱩᱭᱱᱟ? ᱟᱢᱟᱜ ᱨᱚᱲ ᱟᱸᱡᱚᱢ ᱛᱮ ᱤᱧ ᱟᱨᱦᱚᱸᱧ ᱠᱟᱞᱟ ᱪᱟᱵᱟᱜᱼᱟ, ᱵᱩᱡᱷᱟᱹᱣ? ᱟᱢ ᱱᱚᱣᱟ ᱴᱤᱠᱞᱤ ᱱᱚᱰᱮ ᱫᱚ 18ᱴᱤ ᱴᱤᱠᱞᱤ ᱚᱠᱚᱭᱟᱭ ᱞᱟᱜᱟᱣ ᱠᱟᱜ ᱢᱮᱭᱟᱭ? ᱟᱢ ᱫᱚ ᱵᱟᱢ ᱵᱟᱲᱟᱭᱟ? ᱪᱮᱫ? ᱟᱢ ᱪᱮᱫ ᱩᱱᱟᱹᱜ ᱮᱢ ᱵᱚᱠᱟᱦᱟ? ᱭᱟ, ᱤᱧ ᱧᱮᱞᱤᱧ ᱢᱮ, ᱛᱤᱱᱟᱹᱝ ᱪᱟᱞᱟᱠ ᱦᱚᱲ ᱠᱟᱹᱱᱟᱹᱧ᱾ ᱤᱧ ᱟᱭᱳ ᱯᱨᱟᱭ ᱞᱟᱹᱭ ᱟᱹᱫᱤᱧᱟ ᱭᱟ, ᱦᱮᱸ᱾ ᱱᱚᱰᱮ ᱴᱤᱠᱞᱤ ᱞᱮᱱᱠᱷᱟᱱ, ᱱᱚᱰᱮ ᱴᱤᱠᱞᱤ ᱞᱮᱱᱠᱷᱟᱱ, ᱦᱮᱸ᱾ ᱚᱠᱚᱭᱟᱜ ᱱᱚᱡᱚᱨ ᱦᱚᱸ ᱵᱟᱭ ᱞᱟᱜᱟᱜᱼᱟ᱾ ᱚᱱᱠᱟ ᱟᱢ ᱠᱟᱛᱷᱟ? ᱠᱚᱠᱞᱚ ᱫᱚᱢ ᱵᱟᱰᱟᱭᱟ ᱚᱱᱟ ᱫᱚ? ᱚᱱᱠᱟ ᱠᱟᱛᱷᱟ? ᱟᱫᱮᱭᱟ᱾ ᱵᱟᱹᱭ ᱵᱟᱹᱭ ᱧᱚᱜ ᱨᱚᱲ ᱢᱮᱧ ᱟᱸᱡᱚᱢ ᱧᱟᱢᱮᱫ ᱜᱮᱭᱟ, ᱵᱩᱡᱷᱟᱹᱣ ᱠᱮᱜᱼᱟᱢ? ᱠᱟᱞᱟ ᱫᱚ ᱟᱞᱚᱢ ᱵᱷᱟᱹᱵᱤᱧᱟ, ᱢᱮᱱᱠᱷᱟᱱ ᱟᱢ ᱫᱚᱢ ᱵᱚᱠᱟ ᱜᱮᱭᱟ᱾ ᱟᱢᱮᱢ ᱠᱟᱞᱟ ᱠᱷᱟᱹᱛᱤᱨ ᱟᱢ ᱱᱚᱣᱟ ᱱᱩᱱᱟᱹᱜ ᱵᱷᱟᱹᱞᱤ ᱛᱮᱢ ᱟᱸᱡᱚᱢᱮᱜᱼᱟ, ᱞᱩᱛᱩᱨ ᱠᱚ ᱯᱚᱥᱟᱜ ᱩᱛᱟᱹᱨᱚᱜᱼᱟ᱾ ᱟᱢ ᱵᱚᱠᱟ ᱠᱷᱟᱹᱛᱤᱨ ᱜᱚᱴᱟ ᱴᱤᱠᱞᱤᱢ ᱞᱟᱜᱟᱣ ᱠᱟᱣᱱᱟ᱾ ᱤᱧ ᱫᱚᱧ ᱪᱟᱞᱟᱠ ᱜᱮᱭᱟ, ᱚᱱᱟ ᱠᱷᱟᱹᱛᱤᱨ ᱛᱮ ᱱᱚᱰᱮᱧ ᱞᱟᱜᱟᱣ ᱠᱟᱜ, ᱚᱠᱚᱭᱟᱜ ᱦᱚᱸ ᱱᱚᱡᱚᱨ ᱵᱟᱭ ᱞᱟᱜᱟᱣᱟ᱾ ᱥᱟᱰᱮ ᱠᱟᱱ ᱫᱚ, ᱥᱟᱰᱮ ᱠᱟᱱᱟᱢ ᱟᱸᱡᱚᱢ ᱧᱟᱢᱮᱜᱼᱟ? ᱦᱚᱸ, ᱟᱸᱡᱚᱢᱮᱜ ᱟᱹᱧ ᱤᱧ ᱫᱚ᱾ ᱦᱮᱸ? ᱟᱢ ᱟᱸᱡᱚᱢᱮᱜ ᱟᱢ? ᱤᱧ ᱫᱚ ᱵᱟᱹᱧ ᱟᱸᱡᱚᱢ ᱧᱟᱢᱮᱜᱼᱟ᱾ ᱤᱧ ᱫᱚ ᱵᱟᱹᱧ ᱟᱸᱡᱚᱢ ᱧᱟᱢᱮᱜᱼᱟ᱾ ᱭᱟ, ᱤᱧ ᱫᱚᱧ ᱟᱸᱡᱚᱢ ᱧᱟᱢᱮᱜᱼᱟ, ᱟᱢ ᱫᱚ ᱵᱟᱢ ᱟᱸᱡᱚᱢ ᱧᱟᱢᱮᱜᱼᱟ᱾ ᱪᱮᱫᱟᱜ? ᱪᱮᱫᱟᱜ ᱢᱟᱥᱮ? ᱪᱮᱫᱟᱜ ᱥᱮ ᱟᱢ ᱫᱚᱢ ᱠᱟᱞᱟ ᱜᱮᱭᱟ, ᱚᱱᱟᱛᱮ ᱵᱟᱢ ᱟᱸᱡᱚᱢᱮᱜᱼᱟ᱾ ᱵᱟᱝᱟ, ᱵᱟᱹᱭ ᱵᱟᱹᱭ ᱥᱟᱰᱮ ᱠᱟᱱ ᱠᱷᱟᱹᱛᱤᱨ ᱵᱟᱹᱧ ᱟᱸᱡᱚᱢᱮᱜᱼᱟ᱾ ᱭᱟ, ᱤᱧ ᱫᱚ ᱟᱪᱪᱷᱟ, ᱵᱟᱹᱭ ᱵᱟᱹᱭ ᱦᱟᱯᱮ, ᱪᱮᱫ ᱦᱤᱡᱩᱜ ᱠᱟᱱᱟ ᱢᱟᱥᱮ ᱱᱚᱛᱮ ᱠᱷᱚᱱ? ᱱᱚᱛᱮ ᱠᱷᱚᱱ ᱜᱟᱹᱰᱤ ᱦᱤᱡᱩᱜ ᱠᱟᱱᱟ᱾ ᱜᱟᱹᱰᱤ? ᱜᱟᱹᱰᱤ ᱦᱤᱡᱩᱜ ᱠᱟᱱᱟ᱾ ᱦᱮᱸ? ᱭᱟ, ᱜᱟᱹᱰᱤ ᱦᱤᱡᱩᱜ ᱠᱟᱱᱟ ᱱᱚᱛᱮ ᱠᱷᱚᱱ᱾ ᱜᱟᱹᱰᱤ ᱥᱟᱰᱮ ᱠᱟᱱᱟ ᱛᱚ? ᱟᱢ ᱪᱮᱫ ᱥᱟᱰᱮ ᱞᱮᱠᱟᱢ ᱟᱸᱡᱚᱢᱮᱜᱼᱟ ᱞᱟᱹᱭ ᱢᱮ? ᱤᱧ? ᱟᱢ ᱪᱮᱫ ᱥᱟᱰᱮ ᱞᱮᱠᱟᱢ ᱟᱸᱡᱚᱢᱮᱜᱼᱟ? Power tailor. Power tailor? ᱦᱳᱭ᱾ ᱭᱟ, ᱟᱢ ᱫᱚ ᱦᱟᱱᱮ ᱧᱮᱞ ᱢᱮ᱾ ᱭᱟ, ᱜᱟᱹᱰᱤ ᱜᱮᱭᱟ, ᱜᱟᱹᱰᱤ ᱜᱮᱭᱟ᱾ ᱧᱮᱞ ᱠᱮᱜᱼᱟᱢ? ᱦᱳᱭ, ᱜᱟᱹᱰᱤ᱾ ᱛᱚᱵᱮ ᱞᱟᱹᱭ ᱢᱮ, ᱦᱮᱸ᱾ ᱞᱟᱹᱭ ᱢᱮ, ᱦᱮᱸ᱾ ᱞᱟᱹᱭ ᱢᱮ, ᱦᱮᱸ᱾ ᱟᱢ ᱠᱟᱞᱟ ᱥᱮ ᱤᱧ ᱵᱚᱠᱟ? ᱤᱧ ᱛᱤᱱᱟᱹᱜ ᱤᱱᱴᱮᱞᱤᱡᱮᱱᱴ᱾ ᱯᱟᱹᱛᱭᱟᱹᱜ ᱠᱟᱹᱱᱟᱹᱧ, ᱱᱟᱥᱮᱱᱟᱜ ᱤᱧ ᱠᱟᱞᱟ ᱜᱮᱭᱟ, ᱱᱟᱥᱮᱱᱟᱜ ᱤᱧ ᱠᱟᱞᱟ᱾ ᱯᱩᱨᱟᱹ ᱫᱚ ᱵᱟᱹᱧ ᱠᱟᱞᱟ, ᱱᱟᱥᱮᱱᱟᱜ᱾ ᱯᱩᱨᱟᱹ ᱵᱟᱝᱟ ᱛᱚ? ᱵᱟᱝᱟ, ᱱᱟᱥᱮᱱᱟᱜ᱾ ᱭᱟ, ᱡᱩᱫᱤ ᱯᱩᱨᱟᱹ ᱵᱟᱢ ᱠᱟᱞᱟ, ᱦᱮᱸ᱾ ᱪᱮᱫᱟᱜ ᱩᱱᱟᱹᱜ ᱵᱷᱚᱞᱤᱭᱩᱢ ᱛᱮᱫᱚ ᱪᱮᱫ ᱠᱷᱟᱹᱛᱤᱨ ᱮᱢ ᱟᱸᱡᱚᱢᱮᱜᱼᱟ ᱞᱟᱹᱭ ᱢᱮᱥᱮ? ᱚᱱᱟ ᱵᱷᱚᱞᱤᱭᱩᱢ ᱠᱟᱛᱷᱟ ᱪᱷᱟᱲ, ᱟᱞᱟᱝ ᱫᱚᱠᱟᱱ ᱞᱟᱝ ᱥᱮᱱᱚᱜ ᱠᱟᱱ ᱛᱟᱦᱮᱸᱫ ᱥᱮ? ᱪᱟᱞᱟᱜ ᱟᱞᱟᱝ᱾ ᱪᱚᱞᱚ ᱞᱟᱝ᱾ ᱪᱚᱞᱚ ᱞᱟᱝ᱾ Excuse me. ᱦᱟᱯᱮ, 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 ᱦᱟᱯᱮ᱾ ᱟᱨ ᱪᱮᱫ ᱤᱧ ᱠᱩᱞᱤ ᱠᱮᱵᱤᱱᱟ ᱦᱩᱱᱟᱹᱝᱚᱜ? ᱱᱚᱣᱟ ᱟᱹᱛᱩ ᱜᱮ ᱰᱩᱝᱨᱤᱰᱤ ᱥᱮ? ᱦᱳᱭ᱾ ᱚᱦᱚ᱾ ᱰᱩᱝᱨᱤᱰᱤ ᱫᱚ ᱚᱠᱚᱭ ᱚᱲᱟᱜ ᱮᱢ ᱪᱟᱞᱟᱜᱼᱟ? ᱠᱷᱮᱞᱟ ᱚᱲᱟᱜ᱾ ᱦᱮᱸ, ᱦᱮᱸ᱾ ᱠᱷᱮᱞᱟ᱾ ᱠᱟᱞᱟ? ᱤᱧ ᱠᱟᱞᱟᱢ ᱢᱤᱛᱟᱹᱧᱟ? ᱤᱧ ᱠᱟᱞᱟᱢ ᱢᱤᱛᱟᱹᱧᱟ? ᱚᱱᱟ ᱫᱚ ᱵᱟᱭ ᱢᱮᱱᱮᱜᱼᱟ᱾ ᱟᱫᱚ ᱪᱮᱫ? ᱟᱡ ᱮ ᱢᱮᱱᱮᱜᱼᱟ, ᱦᱚᱸ᱾ ᱠᱷᱮᱞᱟ ᱛᱮᱠᱚ ᱚᱲᱟᱜ᱾ ᱚᱦᱚ, ᱚᱱᱟ ᱠᱟᱛᱷᱟ ᱵᱟ᱾ ᱚᱠᱚᱭ ᱠᱷᱮᱞᱟ, ᱚᱠᱚᱭ ᱠᱷᱮᱞᱟ, ᱚᱠᱚᱭ ᱠᱷᱮᱞᱟ? ᱩᱱᱤ ᱫᱚ, ᱪᱮᱫ ᱤᱧ ᱞᱟᱹᱭᱟ, ᱚᱱᱮ ᱟᱞᱮ ᱟᱹᱛᱩ ᱟᱸᱡᱚᱢ ᱠᱟᱜ ᱜᱮᱭᱟ ᱵᱤᱱ ᱯᱟᱞᱮ? ᱟᱯᱮ ᱟᱹᱛᱩ? ᱦᱳᱭ᱾ ᱚᱠᱚᱭ ᱠᱷᱮᱞᱟ ᱛᱟᱠᱚ ᱚᱲᱟᱜ ᱨᱤᱱᱤᱡ, ᱚᱠᱚᱭ ᱵᱟᱯᱞᱟ ᱟᱠᱟᱱᱟᱭ ᱥᱮ ᱪᱮᱫ? ᱦᱳᱭ, ᱵᱟᱯᱞᱟ ᱟᱠᱟᱱᱟᱭ ᱟᱞᱮ ᱟᱹᱛᱩ ᱠᱷᱚᱱᱟᱜ᱾ ᱚᱠᱚᱭ ᱢᱟᱥᱮ? ᱤᱧ ᱫᱟᱹᱭ ᱜᱮ᱾ ᱦᱳᱭ, ᱚᱠᱚᱭ ᱠᱚᱲᱟ? ᱩᱱᱤ ᱠᱚᱲᱟᱣᱟᱜ ᱧᱩᱛᱩᱢ ᱪᱮᱫ? ᱠᱷᱮᱞᱟ᱾ ᱩᱱᱤ, ᱵᱟᱝᱟ, ᱵᱟᱝᱟ, ᱩᱱᱤ ᱢᱟ ᱦᱟᱲᱟᱢ ᱪᱟᱵᱟ ᱟᱠᱟᱱᱟ᱾ ᱟᱡᱤᱡ ᱦᱚᱯᱚᱱ? ᱟᱡᱤᱡ, ᱦᱳᱭ, ᱟᱡᱤᱡ ᱦᱚᱯᱚᱱᱟᱜ ᱧᱩᱛᱩᱢ ᱢᱚᱴᱠᱟ, ᱢᱚᱴᱠᱟ ᱴᱷᱮᱱᱮ ᱡᱟᱶᱟᱭ ᱟᱠᱟᱱᱟ᱾ ᱴᱟᱴᱠᱟ, ᱴᱟᱴᱠᱟ ᱫᱚ ᱵᱟᱹᱞᱤᱧ ᱞᱟᱹᱭ ᱫᱟᱲᱮᱭᱟᱢᱟ, ᱵᱟ, ᱴᱟᱴᱠᱟ, ᱴᱟᱴᱠᱟ ᱫᱚ ᱵᱟᱹᱞᱤᱧ ᱞᱟᱹᱭ ᱫᱟᱲᱮᱭᱟᱢᱟ᱾ ᱢᱟᱲᱟᱝ ᱠᱷᱚᱡ ᱮᱢ ᱠᱩᱞᱤ ᱞᱤᱧ ᱠᱷᱟᱱ ᱞᱤᱧ ᱞᱟᱹᱭ ᱠᱮᱢᱟ᱾ ᱛᱚ ᱴᱟᱴᱠᱟᱢ ᱠᱩᱞᱤ ᱞᱤᱧᱟ, ᱪᱤᱠᱟᱹ ᱞᱤᱧ ᱞᱟᱹᱭᱟ? ᱭᱟ, ᱴᱟᱴᱠᱟ ᱫᱚ ᱵᱟᱝ, ᱭᱟ᱾ ᱟᱫᱚ? ᱭᱟ, ᱠᱷᱮᱞᱟ ᱦᱚᱯᱚᱱ ᱢᱚᱴᱠᱟ, ᱢᱚᱴᱠᱟ᱾ ᱭᱟ, ᱮᱴᱟᱜᱟᱜ ᱮᱢ ᱞᱟᱹᱭᱮᱜᱼᱟ᱾ ᱳ᱾ ᱟᱢ ᱫᱚ ᱛᱷᱤᱨᱚᱜ ᱢᱮᱥᱮ, ᱦᱳᱭ᱾ ᱟᱢ ᱥᱟᱞᱟᱢ ᱠᱟᱞᱟ ᱩᱛᱟᱹᱨ ᱜᱮᱭᱟ᱾ ᱟᱢ ᱰᱮᱢᱮᱡᱽ ᱟᱢ᱾ ᱤᱧ ᱯᱟᱨᱟ ᱢᱤᱱᱟᱹᱧᱟ᱾ ᱦᱮᱸ, ᱢᱟ, ᱢᱟ᱾ I am English to professional and ରାସାୟନିକ ପ୍ରକ୍ରିୟା ଦ୍ୱାରା ଯୋଉ ଭୌତିକ ᱪᱩᱯ, ᱛᱷᱤᱨᱚᱜ ᱢᱮ᱾ ᱤᱝᱞᱤᱥ ᱴᱩ ᱯᱨᱚᱯᱷᱮᱥᱚᱱᱟᱞ, ᱨᱟᱥᱟᱭᱱᱤᱠ ᱯᱚᱫᱟᱨᱛᱷ, ᱵᱷᱳᱣᱛᱤᱠ, ᱪᱮᱫ ᱠᱚᱢ ᱞᱟᱹᱭᱮᱜᱼᱟ? ᱟᱢᱮᱢ ᱞᱟᱹᱭᱮᱜᱼᱟ, ᱵᱟᱹᱧ ᱟᱸᱡᱚᱢ ᱴᱷᱤᱠᱟᱹᱭᱮᱜᱼᱟ᱾ ᱚᱱᱟ ᱠᱚᱫᱚᱧ ᱟᱸᱡᱚᱢ ᱴᱷᱤᱠᱟᱹᱭᱮᱜᱼᱟ᱾ ᱫᱤᱱ ᱜᱮ ᱱᱚᱣᱟ ᱠᱟᱛᱷᱟ ᱜᱮᱢ ᱢᱮᱱᱮᱜᱼᱟ᱾ ᱢᱩᱠᱷᱚᱥᱛᱚ ᱪᱟᱵᱟ ᱠᱮᱫ ᱛᱟᱢᱟᱹᱧ᱾ ᱚᱱᱟ ᱵᱟᱫ ᱠᱟᱛᱮ ᱮᱴᱟᱜᱟᱜ ᱞᱟᱹᱭ ᱢᱮ᱾ ᱟᱞᱚᱢ ᱫᱷᱚᱨᱟ ᱦᱚᱪᱚᱜᱼᱟ᱾ ᱟᱢᱮᱢ ᱵᱚᱠᱟ ᱜᱮᱭᱟ ᱟᱨ ᱤᱧᱤᱧ ᱠᱟᱞᱟ ᱜᱮᱭᱟ ᱢᱮᱱᱛᱮ᱾ ᱭᱟ, ᱱᱩᱭᱟᱜ ᱮᱱᱥᱚᱨ ᱞᱟᱹᱭ ᱢᱮ, ᱱᱚᱰᱮ ᱠᱷᱚᱱ ᱞᱟᱝ ᱵᱤᱫᱟᱹᱭᱮᱭᱟ᱾ ᱟᱪᱪᱷᱟ, ᱦᱳᱭ, ᱩᱱᱤ ᱠᱷᱮᱞᱟ ᱦᱚᱯᱚᱱ ᱢᱚᱴᱠᱟ, ᱦᱮᱸ? ᱦᱳᱭ, ᱦᱳᱭ, ᱩᱱᱤ ᱜᱮ᱾ ᱦᱳᱭ, ᱟᱫᱚ ᱪᱤᱠᱟᱹᱭᱮᱱᱟᱭ ᱩᱱᱤ? ᱥᱮᱱ ᱠᱚᱣᱟ ᱞᱤᱧ ᱦᱩᱱᱟᱹᱝ, ᱢᱟᱱᱮ, ᱵᱟᱹᱧ ᱧᱮᱞ ᱟᱠᱟᱫᱼᱟ ᱠᱚ ᱚᱲᱟᱜ ᱚᱠᱟᱨᱮ, ᱪᱮᱫ ᱤᱭᱟᱹ ᱛᱟᱠᱚ᱾ ᱪᱮᱫ ᱛᱟᱠᱚ? ᱚᱲᱟᱜ ᱠᱚ ᱚᱠᱟ ᱥᱮᱱ, ᱦᱚᱨ ᱠᱚ ᱵᱟᱹᱧ ᱧᱮᱞ ᱟᱠᱟᱫᱼᱟ, ᱫᱩᱣᱟᱹᱨ ᱠᱚ ᱵᱟᱹᱧ ᱧᱮᱞ ᱟᱠᱟᱫᱼᱟ᱾ ᱜᱚᱲᱟ, ᱰᱟᱝᱨᱤ ᱜᱚᱲᱟ? ᱰᱟᱝᱨᱤ ᱜᱚᱲᱟ? ᱜᱚᱲᱟ ᱫᱚ ᱵᱟᱝᱟ, ᱚᱲᱟᱜ᱾ ᱤᱭᱟ, ᱤᱭᱟ, ᱱᱚᱰᱮ ᱢᱤᱫᱴᱟᱝ ᱮ ᱟᱵ ᱞᱮᱱᱟ, ᱚᱱᱟᱛᱮ, ᱨᱚ, ᱚᱱᱟᱛᱮ᱾ ᱨᱚ ᱵᱟ᱾ ᱨᱚ, ᱨᱚ᱾ ᱪᱤᱞᱤ, ᱪᱤᱞᱤ, ᱤᱭᱟ, ᱪᱤᱞᱤ? ᱤᱭᱟ, ᱩᱱᱤ ᱫᱚ ᱜᱚᱲᱟ ᱫᱚ ᱵᱟᱭ ᱢᱮᱱᱮᱜᱼᱟ᱾ ᱟᱫᱚ ᱪᱮᱫ ᱮ ᱢᱮᱱᱮᱜᱼᱟ? ᱤᱭᱟ, ᱩᱱᱤ ᱫᱚ ᱚᱲᱟᱜ ᱮ ᱢᱮᱱᱮᱜᱼᱟ, ᱚᱲᱟᱜ ᱮ ᱪᱟᱞᱟᱜᱼᱟ᱾ ᱳ, ᱚᱲᱟᱜ ᱵᱟ? ᱦᱳᱭ, ᱚᱲᱟᱜ ᱦᱮᱱᱟᱜ ᱜᱮ, ᱦᱮᱱᱟᱜ ᱛᱟᱠᱚ ᱜᱮᱭᱟ, ᱚᱲᱟᱜ ᱚᱸᱰᱮ ᱜᱮ ᱦᱮᱱᱟᱜ ᱛᱟᱠᱚ᱾ ᱦᱳᱭ, ᱦᱳᱭ, ᱦᱳᱭ᱾ ᱵᱟᱝ ᱟᱱ ᱟᱠᱟᱱᱟ, ᱵᱟᱠᱚ ᱟᱹᱠᱷᱨᱤᱧ ᱠᱟᱜᱼᱟ᱾ ᱚᱱᱟ ᱚᱲᱟᱜ ᱨᱮᱜᱮ ᱢᱟᱲᱟᱝ ᱡᱟᱦᱟᱸ ᱨᱮᱠᱚ ᱛᱟᱦᱮᱸ ᱠᱟᱱᱟ, ᱚᱱᱟ ᱚᱲᱟᱜ ᱨᱮᱜᱮ ᱦᱮᱱᱟᱜ ᱠᱚᱣᱟ, ᱱᱚᱣᱟ ᱟᱹᱛᱩ ᱨᱮᱜᱮ᱾ ᱚ᱾ ᱵᱟᱠᱚ ᱵᱚᱫᱚᱞ ᱠᱟᱜᱼᱟ, ᱚᱲᱟᱜ ᱦᱚᱸ ᱵᱟᱠᱚ ᱟᱹᱠᱷᱨᱤᱧ ᱠᱟᱜᱼᱟ, ᱟᱠᱚ ᱦᱚᱸ ᱤᱱᱠᱟᱹ ᱜᱮ ᱦᱮᱱᱟᱜ ᱠᱚᱣᱟ, ᱟᱠᱚ ᱟᱠᱚ ᱛᱮᱦᱚᱸ ᱵᱟᱠᱚ ᱟᱹᱠᱷᱨᱤᱧ ᱟᱠᱟᱱᱟ᱾ ᱭᱟ, ᱤᱱᱟᱹ ᱜᱮ ᱞᱟᱹᱭ ᱢᱮ, ᱩᱱᱤ ᱫᱚ ᱵᱟᱭ ᱠᱩᱞᱤ ᱠᱟᱱᱟ ᱚᱱᱟ ᱠᱟᱛᱷᱟ ᱫᱚ᱾ ᱩᱱᱤ ᱫᱚᱞᱟᱝ ᱞᱟᱹᱭ ᱟᱭᱟ, ᱚᱠᱟ ᱞᱮᱠᱟᱛᱮ ᱪᱟᱞᱟᱜᱼᱟᱭ, ᱚᱠᱟ ᱥᱮᱱᱮ ᱪᱟᱞᱟᱜᱼᱟ, ᱛᱤᱱᱟᱹᱜ ᱡᱷᱟᱹᱞ ᱨᱮ ᱛᱟᱠᱚ ᱚᱲᱟᱜ, ᱚᱠᱟ ᱚᱲᱟᱜ ᱯᱚᱨᱮ ᱚᱠᱟ ᱚᱲᱟᱜ᱾ ᱱᱚᱝᱠᱟ ᱫᱚ ᱪᱮᱫᱟᱜ ᱮᱢ ᱯᱮᱴᱮᱨᱮᱜᱼᱟ? ᱱᱚᱝᱠᱟ ᱫᱚ, ᱱᱚᱝᱠᱟ ᱛᱷᱤᱨ ᱠᱟᱜ ᱛᱟᱢ᱾ ᱱᱚᱝᱠᱟ ᱛᱷᱤᱨ ᱠᱟᱜ ᱟᱹᱧ᱾ ᱦᱳᱭ᱾ ᱥᱟᱯᱷᱟ ᱥᱟᱹᱯᱷᱤ ᱞᱟᱹᱭᱟᱹᱧ ᱵᱤᱱ, ᱞᱳᱠᱮᱥᱚᱱ᱾ ᱦᱮᱸ, ᱦᱮᱸ, ᱪᱮᱫ, ᱪᱮᱫ, ᱪᱮᱫ? Location. Station, station, railway station ᱥᱮ ᱪᱮᱫ? ᱭᱟ, ᱚᱱᱟ ᱫᱚ ᱵᱟᱝᱟ᱾ ᱚᱱᱟ ᱫᱚ ᱵᱟᱝ᱾ ᱥᱴᱮᱥᱚᱱ ᱮ ᱞᱟᱹᱭ ᱠᱮᱫ ᱫᱚ᱾ ᱭᱟ, ᱥᱴᱮᱥᱚᱱ ᱫᱚ ᱵᱟᱝᱟ, ᱟᱫᱚ? ᱞᱳᱠᱮᱥᱚᱱ᱾ ᱚ᱾ ᱚᱠᱟ ᱥᱮᱱ ᱵᱤᱱ ᱪᱟᱞᱟᱣ ᱚᱱᱟ ᱟᱪᱪᱷᱟ, ᱟᱪᱪᱷᱟ, ᱟᱪᱪᱷᱟ᱾ ᱴᱟᱴᱠᱟᱧ ᱞᱟᱹᱭᱮᱫᱼᱟ᱾ ᱪᱤᱞᱤ ᱚᱲᱟᱜ? ᱢᱚᱴᱠᱟ ᱚᱲᱟᱜ ᱵᱟ? ᱦᱳᱭ, ᱦᱳᱭ, ᱦᱳᱭ᱾ ᱠᱷᱮᱞᱟ ᱛᱟᱠᱚ ᱚᱲᱟᱜ? ᱦᱳᱭ᱾ ᱱᱚᱸᱰᱮ ᱠᱷᱚᱡ ᱵᱤᱱ ᱥᱤᱫᱷᱟᱹ ᱵᱤᱱ ᱥᱮᱱᱚᱜᱼᱟ᱾ ᱦᱮᱸ᱾ ᱦᱮᱸ? ᱦᱳᱭ᱾ ᱡᱟᱦᱟᱸ ᱞᱮᱠᱟ ᱵᱤᱱ ᱥᱮᱱᱚᱜᱼᱟ, ᱚᱱᱠᱟ ᱵᱤᱱ ᱨᱩᱣᱟᱹᱲᱟ᱾ ᱦᱮᱸ? ᱛᱟᱯᱚᱨᱮ ᱟᱨ ᱢᱤᱫ ᱫᱷᱟᱣ ᱟᱨᱦᱚᱸ ᱚᱱᱠᱟ ᱜᱮᱵᱤᱱ ᱥᱮᱱᱚᱜᱼᱟ᱾ ᱦᱮᱸ? ᱦᱳᱭ᱾ ᱛᱟᱯᱚᱨᱮ ᱡᱚᱡᱚᱢ ᱥᱮᱫ ᱵᱤᱱ ᱟᱹᱪᱩᱨᱚᱜᱼᱟ᱾ ᱦᱮᱸ᱾ ᱢᱟᱱᱮ ᱡᱚᱡᱚᱢ ᱥᱮᱫ ᱢᱤᱫ ᱫᱷᱟᱣ ᱫᱚ ᱵᱟᱝ, ᱯᱮ ᱫᱷᱟᱣ ᱵᱤᱱ ᱟᱹᱪᱩᱨᱚᱜᱼᱟ᱾ ᱯᱮ ᱫᱷᱟᱣ ᱡᱚᱡᱚᱢ ᱥᱮᱱ ᱟᱹᱪᱩᱨ ᱯᱚᱨᱮ ᱞᱮᱸᱜᱟ ᱥᱮᱱ ᱵᱤᱱ ᱥᱮᱱᱚᱜᱼᱟ᱾ ᱞᱮᱸᱜᱟ ᱥᱮᱱ ᱪᱟᱞᱟᱣ ᱯᱚᱨᱮ ᱵᱚᱸᱜᱟ ᱨᱟᱠᱟᱵ ᱥᱮᱱ ᱢᱤᱫ ᱡᱟᱹᱯᱤᱫ ᱨᱮ ᱵᱟᱠᱷᱟᱡ ᱢᱤᱫ ᱵᱮᱸᱜᱮᱫ ᱨᱮᱵᱤᱱ ᱪᱟᱞᱟᱜᱼᱟ ᱡᱮ ᱵᱤᱱ ᱪᱟᱞᱟᱜᱼᱟ, ᱢᱤᱫᱴᱟᱝ ᱠᱩᱸᱭ ᱵᱤᱱ ᱧᱟᱢᱟ᱾ ᱭᱟ, ᱵᱚᱸᱜᱟ ᱨᱟᱠᱟᱵ? ᱦᱳᱭ, ᱠᱩᱸᱭ᱾ ᱭᱟ, ᱵᱚᱸᱜᱟ ᱨᱟᱠᱟᱵ ᱫᱚ ᱟᱞᱚᱢ ᱢᱮᱱᱟ, ᱪᱟᱸᱫᱚ ᱨᱟᱠᱟᱵ ᱢᱮᱱ ᱢᱮ᱾ ᱱᱚᱛᱮ ᱢᱟ ᱟᱞᱮ ᱥᱮᱫ ᱢᱟ ᱵᱚᱸᱜᱟ ᱨᱟᱠᱟᱵ ᱠᱚ ᱞᱟᱹᱭ ᱜᱮᱭᱟ, ᱵᱩᱡᱷᱟᱹᱣ ᱥᱮ᱾ ᱟᱫᱚ ᱟᱢᱮᱢ ᱞᱟᱹᱭᱟ ᱟᱠᱚ ᱥᱮᱫ ᱦᱤᱥᱟᱹᱵ ᱛᱤᱧ ᱞᱟᱹᱭᱟ ᱵᱟ? ᱭᱟ, ᱟᱠᱚ ᱥᱮᱱ ᱦᱤᱥᱟᱹᱵ ᱛᱮ ᱞᱟᱹᱭᱟ ᱢᱮ, ᱟᱪᱪᱷᱟ, ᱵᱟᱠᱷᱟᱱ, ᱴᱷᱤᱠ ᱜᱮᱭᱟ᱾ ᱵᱟᱠᱷᱟᱱ ᱩᱱᱤ, ᱵᱟᱭ ᱴᱷᱤᱠᱟᱹ ᱫᱟᱲᱮᱭᱟᱜᱼᱟ᱾ ᱩᱱᱤ ᱠᱚᱠᱞᱚ ᱱᱟᱜ ᱫᱳᱥ ᱞᱟᱝ᱾ ᱦᱳᱭ᱾ ᱟᱹᱵᱤᱱ ᱦᱳᱭ, ᱪᱟᱸᱫᱚ ᱨᱟᱠᱟᱵ ᱥᱮᱱ ᱥᱤᱫᱷᱟᱹᱢ ᱪᱟᱞᱟᱜᱼᱟ ᱡᱮᱢ ᱪᱟᱞᱟᱜᱼᱟ, ᱦᱳᱭ᱾ ᱢᱤᱫᱴᱟᱝ ᱠᱩᱸᱭ ᱧᱟᱢᱚᱜᱼᱟ᱾ ᱦᱚᱸ᱾ ᱦᱮᱸ? ᱚᱱᱟ ᱠᱩᱸᱭ ᱨᱮ ᱠᱟᱹᱴᱤᱡ ᱮᱢ ᱩᱭᱩᱝᱟ᱾ ᱪᱮᱫᱟᱜ ᱢᱟᱥᱮ? ᱦᱮᱸ ᱪᱚ᱾ ᱫᱟᱜ ᱦᱮᱱᱟᱜᱼᱟ ᱥᱮ ᱵᱟᱝᱟ? ᱚᱸᱰᱮ ᱧᱮᱞ ᱡᱩᱫᱤ ᱢᱮ᱾ ᱫᱟᱜ ᱦᱮᱱᱟᱜᱼᱟ, ᱛᱚᱵᱮ ᱫᱚ ᱚᱱᱟ ᱠᱩᱸᱭ ᱜᱮ᱾ ᱚᱱᱟ ᱠᱩᱸᱭ ᱜᱮ᱾ ᱟᱨ ᱡᱩᱫᱤ ᱫᱟᱜ ᱵᱟᱹᱱᱩᱜᱼᱟ, ᱛᱚᱵᱮ ᱫᱚ ᱮᱴᱟᱜ ᱦᱚᱲᱟᱜ ᱠᱩᱸᱭ ᱠᱟᱱᱟ᱾ ᱠᱩᱸᱭ ᱠᱟᱱᱟ᱾ ᱚᱱᱟ ᱫᱟᱜ ᱦᱮᱱᱟᱜ ᱠᱩᱸᱭ ᱨᱮ ᱪᱟᱞᱟᱣ ᱠᱟᱛᱮᱫ, ᱩᱭᱩᱝ ᱠᱟᱛᱮᱫ ᱵᱤᱱ ᱧᱮᱞᱟ ᱡᱮ ᱫᱟᱜ ᱢᱮᱱᱟᱜᱼᱟ, ᱛᱚᱵᱮ ᱫᱚ ᱚᱱᱟ ᱠᱩᱸᱭ ᱠᱷᱚᱡ ᱩᱛᱛᱚᱨ ᱫᱚᱠᱷᱤᱱ, ᱯᱩᱨᱩᱵ ᱯᱚᱪᱷᱤᱢ, ᱦᱮᱸ᱾ ᱥᱚᱲᱮ ᱠᱟᱛᱮᱫ ᱢᱤᱫᱴᱟᱝ ᱫᱩᱣᱟᱹᱨ ᱟᱠᱟᱱᱟ᱾ ᱦᱮᱸ? ᱫᱩᱣᱟᱹᱨ ᱟᱠᱟᱱᱟ? ᱫᱚᱦᱚᱭ ᱛᱟᱢ ᱟᱢᱟᱜ ᱫᱩᱣᱟᱹᱨ, ᱟᱢᱟᱜ ᱫᱩᱣᱟᱹᱨ ᱫᱚ ᱟᱯᱮ ᱚᱲᱟᱜ ᱨᱮᱜᱮ ᱫᱚᱦᱚ ᱠᱟᱜ ᱛᱟᱢ᱾ ᱮ, ᱱᱚᱰᱮ ᱱᱚᱝᱠᱟᱢ ᱢᱮᱛᱟᱭ ᱠᱷᱟᱱ ᱱᱩᱭᱮ ᱵᱩᱡᱷᱟᱹᱣ ᱫᱟᱲᱮᱭᱟᱜᱼᱟᱭ᱾ ᱭᱟ, ᱟᱢ ᱛᱚᱵᱮ ᱞᱟᱹᱭᱟᱭ ᱢᱮ᱾ ᱟᱢ ᱵᱚᱠᱟ ᱜᱮᱭᱟᱢ, ᱟᱞᱚᱢ ᱨᱚᱲᱟ ᱪᱮ᱾ ᱛᱷᱤᱨ ᱠᱚᱜ ᱢᱮ, ᱤᱧᱤᱧ ᱰᱤᱞᱮᱜᱼᱟ ᱟᱡ ᱥᱟᱞᱟᱜ᱾ ᱞᱟᱹᱭ ᱢᱮ᱾ ᱟᱢ ᱫᱚ ᱤᱱᱟᱹ ᱢᱤᱫᱴᱟᱝ ᱜᱮᱢ ᱵᱟᱰᱟᱭᱟ, I am the English person, ᱨᱟᱥᱟᱭᱚᱱᱤᱠ ᱯᱚᱫᱟᱨᱛᱷᱚ, ᱵᱷᱳᱣᱛᱤᱠ ᱯᱚᱨᱤᱵᱚᱨᱛᱚᱱ᱾ ᱭᱟ, ᱞᱟᱹᱭᱟᱭ ᱢᱮ᱾ ᱞᱟᱹᱭᱟᱭ ᱠᱟᱹᱱᱟᱹᱧ᱾ ᱞᱟᱹᱭᱟᱭ ᱢᱮ᱾ ᱵᱩᱡᱷᱟᱹᱣ ᱠᱮᱜᱼᱟ ᱵᱤᱱ ᱥᱮ? ᱢᱚᱴᱷᱮ ᱱᱤᱱᱟᱹᱜ ᱦᱚᱸ ᱵᱟᱹᱧ ᱵᱩᱡᱷᱟᱹᱣ ᱟᱠᱟᱫᱼᱟ᱾ ᱟᱹᱵᱤᱱ ᱡᱟᱦᱟᱸ ᱵᱤᱱ ᱞᱟᱹᱭᱟ ᱛᱚ, ᱱᱤᱱᱟᱹᱜ ᱦᱚᱸ ᱵᱟᱹᱧ ᱵᱩᱡᱷᱟᱹᱣ ᱞᱟᱜᱼᱟ᱾ ᱮᱸᱰᱮ ᱠᱷᱚᱱᱤᱧ ᱵᱟᱲᱟᱭ ᱠᱮᱫ ᱵᱤᱱᱟ, ᱦᱮᱸ᱾ ᱟᱢ ᱫᱚ ᱠᱟᱞᱟ, ᱱᱩᱭ ᱫᱚ ᱵᱚᱠᱟ᱾ ᱦᱮᱸ, ᱦᱮᱸ᱾ ᱤᱧ ᱫᱚ ᱪᱤᱞᱤ? ᱤᱧ ᱫᱚ ᱵᱟᱞᱟ? ᱦᱳᱭ, ᱥᱚᱱ ᱯᱟᱯᱲᱤ ᱵᱟᱞᱟ᱾ ᱥᱚᱱ ᱯᱟᱯᱲᱤ ᱵᱟᱞᱟ ᱫᱚ ᱛᱟᱞᱟᱨᱮ ᱛᱟᱞᱟᱨᱮ ᱠᱚ ᱦᱮᱡ ᱵᱟᱲᱟᱜ ᱜᱮᱭᱟ ᱟᱞᱮ ᱟᱹᱛᱩ ᱥᱮᱱ᱾ ᱛᱟᱞᱟᱨ ᱫᱤᱱ ᱫᱚ ᱵᱟᱝᱟ, ᱛᱟᱞᱟᱨᱮ ᱛᱟᱞᱟᱨᱮ᱾ ᱤᱭᱟᱹ, ᱥᱚᱱ ᱯᱟᱯᱲᱤ ᱵᱟᱞᱟ ᱫᱚ ᱵᱟᱝᱟ, ᱟᱢ ᱫᱚ ᱠᱟᱞᱟᱭ ᱫᱚᱥᱮᱫ ᱢᱮ, ᱠᱟᱞᱟ᱾ ᱳᱦᱳ, ᱠᱟᱞᱟ᱾ ᱤᱭᱟᱹ ᱞᱟᱝ ᱫᱷᱚᱨᱟ ᱦᱚᱪᱚᱜ ᱠᱟᱱᱟ᱾ ᱛᱷᱤᱨ ᱧᱚᱜ ᱢᱮ᱾ ᱱᱩᱭ ᱫᱚ ᱪᱤᱞᱤ? ᱱᱩᱭ? ᱦᱮᱸ? ᱱᱩᱭ ᱢᱟ ᱮᱠ ᱱᱚᱢᱵᱚᱨ ᱵᱚᱠᱟ᱾ ᱦᱮᱸ, ᱪᱷᱚᱠᱟ ᱢᱟᱨᱟᱣ ᱵᱟᱲᱟ ᱜᱮᱛᱮ᱾ ᱦᱳᱭ, ᱭᱟ᱾ ᱭᱟ, ᱩᱰᱤ ᱴᱮᱞᱮᱱᱴ ᱜᱤᱫᱽᱨᱟᱹ ᱫᱚ ᱡᱟᱦᱟᱸ ᱛᱤᱥ ᱠᱚᱨᱮ᱾ ᱡᱟᱦᱟᱸ ᱛᱤᱥ ᱠᱚᱨᱮ ᱠᱨᱤᱠᱮᱴ ᱦᱳᱭ, ᱴᱟᱺᱰᱤ ᱨᱮ ᱠᱨᱤᱠᱮᱴ ᱪᱷᱚᱠᱟᱭ᱾ ᱠᱷᱮᱞᱟ ᱠᱚ ᱚᱠᱛᱚ ᱫᱚ ᱱᱩᱭ ᱪᱷᱚᱠᱟᱭ ᱢᱟᱨᱟᱣ ᱵᱟᱲᱟᱭ ᱜᱮᱭᱟ᱾ ᱯᱩᱨᱟᱹ ᱱᱚᱰᱮ ᱠᱷᱚᱱ ᱵᱤᱱ ᱴᱷᱤᱠᱟᱹᱜ ᱠᱟᱱᱟ, ᱦᱮᱸ᱾ ᱢᱟᱱᱮ ᱤᱧᱟᱹᱜ ᱵᱚᱦᱚᱜ ᱜᱮᱵᱤᱱ ᱡᱚᱢ ᱪᱟᱵᱟ ᱠᱮᱜᱼᱟ᱾ ᱠᱩᱞᱤᱭᱮᱫ ᱵᱤᱱᱟ ᱚᱠᱟ ᱥᱮᱱ, ᱦᱟᱱᱮ ᱦᱟᱱᱛᱮ ᱪᱟᱞᱟᱜ ᱢᱮ, ᱦᱟᱱᱛᱮ ᱪᱟᱞᱟᱜ ᱢᱮ, ᱟᱹᱪᱩᱨᱚᱜ ᱤᱧ, ᱱᱚᱰᱮᱧ ᱟᱹᱪᱩᱨᱚᱜᱼᱟ ᱛᱚ᱾ ᱟᱹᱵᱤᱱ ᱡᱟᱦᱟᱸ ᱞᱮᱠᱟ ᱵᱤᱱ ᱧᱮᱞᱚᱜ ᱠᱟᱱᱟ ᱥᱮ, ᱵᱚᱠᱟ ᱠᱟᱞᱟ, ᱢᱟᱱᱮ ᱤᱧᱟᱹᱜ ᱵᱚᱦᱚᱜ ᱜᱮᱵᱤᱱ ᱡᱚᱢ ᱪᱟᱵᱟ, ᱵᱟᱹᱵᱤᱱ ᱜᱩᱡᱩᱜ ᱠᱟᱱᱟ ᱛᱚ ᱟᱹᱵᱤᱱ ᱱᱚᱰᱮ? ᱵᱷᱟᱸᱰᱟᱱ ᱩᱢ ᱠᱟᱛᱮᱧ ᱪᱟᱞᱟᱜᱼᱟ, ᱵᱩᱡᱷᱟᱹᱣᱮᱫᱼᱟ ᱵᱤᱱ ᱥᱮ? ᱠᱷᱟᱹᱞᱤ ᱵᱚᱦᱚᱜ ᱜᱮᱧ ᱡᱚᱢ ᱪᱟᱵᱟ ᱠᱮᱫ ᱛᱤᱧᱟ ᱠᱷᱟᱹᱞᱤ᱾ ᱢᱚᱨᱚᱱᱚᱜ ᱵᱤᱱ᱾ ᱭᱟ, ᱵᱟᱭ ᱛᱤᱸᱜᱩ ᱞᱮᱱᱟ, ᱭᱟ, ᱥᱤᱫᱷᱟᱹᱭ ᱩᱴᱷᱟᱹᱭᱮᱱᱟ᱾ ᱥᱚᱡᱷᱮ ᱯᱨᱟᱭ ᱥᱚᱵᱚᱜ ᱥᱮᱱ ᱮᱱᱟ᱾ ᱥᱚᱡᱷᱮ ᱯᱩᱨᱟᱹᱭ ᱥᱚᱵᱚᱜ ᱥᱮᱱ ᱮᱱᱟᱭ᱾ ᱭᱟ, ᱟᱢ ᱱᱚᱣᱟ ᱠᱟᱞᱟ ᱠᱷᱟᱹᱛᱤᱨ ᱛᱮ ᱩᱱᱤ ᱫᱚ ᱧᱤᱨ ᱮᱱᱟ᱾ ᱤᱧ ᱢᱟ ᱡᱷᱚᱛᱚ, ᱢᱟᱱᱮ, ᱴᱷᱤᱠ ᱴᱷᱤᱠ ᱮᱱᱥᱚᱨ, ᱴᱷᱤᱠ ᱴᱷᱤᱠᱟᱜ ᱜᱤᱧ ᱞᱟᱹᱭ ᱠᱟᱣᱫᱮᱭᱟ᱾ ᱦᱮᱴ, ᱭᱟ, ᱴᱷᱤᱠ ᱮᱢ ᱞᱟᱹᱭᱟᱭ ᱠᱟᱱ ᱨᱮᱦᱚᱸ, ᱦᱮᱸ᱾ ᱟᱢ ᱫᱚᱢ ᱠᱟᱞᱟ ᱜᱮᱭᱟ, ᱮᱴᱟᱜ ᱮᱴᱟᱜ ᱮᱢ ᱟᱸᱡᱚᱢ ᱠᱮᱭᱟ, ᱚᱱᱟ ᱠᱷᱟᱹᱛᱤᱨ ᱩᱱᱤ ᱫᱚ ᱧᱤᱨ ᱮᱱᱟ᱾ ᱤᱠᱷᱟᱱ ᱤᱧ ᱞᱮᱠᱟᱱ ᱤᱱᱴᱮᱞᱤᱡᱮᱱᱴ ᱠᱚᱲᱟ ᱦᱟᱜ ᱠᱟᱛᱷᱟ ᱟᱸᱡᱚᱢ ᱠᱟᱛᱮ ᱧᱮᱞ ᱢᱮ, ᱚᱱᱛᱮ ᱜᱮ ᱪᱟᱞᱟᱣ ᱮᱱᱟᱭ ᱥᱮ ᱵᱟᱝᱟ? ᱟᱢ ᱫᱚ ᱚᱱᱛᱮ ᱪᱟᱞᱟᱜ ᱮᱢ ᱢᱮᱛᱟᱫᱮ ᱛᱟᱦᱮᱸᱫ? ᱭᱟ, ᱞᱟᱹᱭ ᱟᱫᱮᱭᱟᱹᱧ ᱯᱟᱨᱟ᱾ ᱤᱧ ᱡᱩᱫᱤ ᱩᱱᱟᱹᱜ ᱤᱧ ᱠᱟᱞᱟ, ᱤᱧ ᱪᱤᱠᱟᱹᱛᱮ ᱥᱮᱨᱮᱧ ᱤᱧ ᱟᱸᱡᱚᱢ ᱧᱟᱢᱟ, ᱤᱱᱟᱹᱜᱮ ᱢᱤᱫᱴᱟᱝ ᱞᱟᱹᱭᱟᱹᱧ ᱢᱮ᱾ ᱭᱟ, ᱚᱱᱟ ᱫᱚ ᱡᱟᱦᱟᱸ ᱟᱠᱟᱱ ᱜᱮ, ᱩᱱᱤ ᱡᱚ ᱟᱢ ᱠᱟᱞᱟ ᱟᱨ ᱤᱧ ᱡᱚ ᱵᱚᱠᱟ᱾ ᱜᱟᱹᱰᱤ ᱦᱤᱡᱩᱜ ᱠᱟᱱᱟ, ᱧᱮᱞ ᱢᱮ᱾ ᱤᱧ ᱪᱤᱠᱟᱹᱛᱤᱧ ᱴᱷᱤᱠᱟᱹ ᱠᱮᱜᱼᱟ? ᱜᱟᱹᱰᱤ ᱦᱤᱡᱩᱜ ᱠᱟᱱᱟ, ᱪᱤᱠᱟᱹᱛᱤᱧ ᱴᱷᱤᱠᱟᱹ ᱠᱮᱜᱼᱟ? ᱞᱟᱹᱭ ᱢᱮ᱾ ᱞᱟᱹᱭᱟᱹᱧ, ᱠᱷᱟᱱ ᱫᱚ᱾ ᱞᱟᱹᱭᱟᱹᱧ, ᱚᱞ ᱵᱚᱫᱤᱧ ᱞᱟᱹᱭᱟ᱾ ᱦᱮᱸ᱾ ᱭᱟ, ᱚᱱᱟ ᱫᱚ ᱟᱢ ᱢᱮᱫ ᱛᱮᱢ ᱧᱮᱞ ᱧᱟᱢ ᱠᱮᱜᱼᱟ, ᱞᱩᱛᱩᱨ ᱛᱮᱫᱚ ᱵᱟᱝᱟ᱾ ᱳᱦᱳ, ᱢᱮᱫ ᱛᱮ ᱵᱟ? ᱚᱱᱟ ᱠᱷᱚᱱ ᱡᱚᱛᱚ ᱠᱷᱚᱱ ᱢᱟᱨᱟᱝ ᱠᱟᱛᱷᱟ ᱪᱮᱫ ᱵᱟᱲᱟᱭᱟᱢ? ᱦᱮᱸ᱾ ᱟᱢ ᱠᱟᱞᱟ ᱜᱮᱭᱟᱢ ᱢᱮᱱᱛᱮ ᱴᱷᱤᱠᱟᱹ ᱠᱮᱭᱟᱭ᱾ ᱦᱮᱸ᱾ ᱤᱧ ᱵᱚᱠᱟ ᱜᱤᱭᱟᱹᱧ ᱢᱮᱱᱛᱮ ᱦᱚᱸᱭ ᱴᱷᱤᱠᱟᱹ ᱠᱮᱭᱟ᱾ ᱴᱷᱤᱠᱟᱹ ᱠᱮᱭᱟ᱾ ᱚᱱᱟ ᱠᱟᱛᱷᱟ ᱠᱚ ᱟᱸᱡᱚᱢ ᱠᱟᱛᱮ ᱤᱧ ᱢᱟ ᱨᱟᱨᱟᱜ ᱜᱮ ᱥᱟᱱᱟᱧ ᱠᱟᱱᱟ᱾ ᱦᱟᱯᱮ᱾ ᱵᱟᱞᱟᱝ ᱨᱟᱜᱟ᱾ ᱵᱟᱞᱟᱝ ᱨᱟᱜᱟ᱾ ᱭᱟ, ᱢᱤᱫᱴᱟᱝ ᱠᱟᱹᱢᱤ ᱦᱩᱭᱩᱜᱼᱟ᱾ ᱟᱢ ᱥᱟᱹᱨᱤ ᱜᱮ ᱤᱧ ᱫᱚᱧ ᱠᱟᱞᱟ ᱜᱮᱭᱟ᱾ ᱛᱮᱦᱮᱧ ᱤᱧ ᱵᱟᱲᱟᱭ ᱠᱮᱜᱼᱟ, ᱤᱧ ᱵᱟᱹᱧ ᱵᱟᱲᱟᱭ ᱛᱟᱦᱮᱸᱫ᱾ ᱤᱧ ᱫᱚ ᱵᱟᱹᱧ ᱟᱸᱡᱚᱢ ᱴᱷᱤᱠᱟᱹᱭᱮᱫᱼᱟ ᱵᱷᱟᱹᱜᱤ ᱴᱷᱤᱠ᱾ ᱟᱹᱰᱤ ᱫᱩᱠ ᱠᱟᱛᱷᱟ᱾ ᱟᱞᱚᱢ ᱨᱟᱜᱽ ᱛᱟᱞᱟᱝᱟ᱾ ᱟᱢ ᱦᱚᱸᱢ ᱵᱚᱠᱟ ᱜᱮᱭᱟ, ᱪᱤᱠᱟᱹᱛᱮ ᱟᱢ ᱵᱚᱠᱟᱭᱮᱱᱟ? ᱭᱟ, ᱚᱱᱟ ᱜᱮ ᱛᱤᱧ ᱟᱭᱳ ᱜᱮ ᱚᱠᱟ ᱞᱮᱠᱟ ᱪᱚᱭ ᱡᱟᱱᱟᱢ ᱠᱟᱫᱤᱧ᱾ ᱟᱭ, ᱵᱟᱞᱟᱝ ᱨᱟᱜᱟ᱾ ᱦᱮᱸ᱾ ᱟᱢ ᱪᱟᱞᱟᱜ ᱢᱮ᱾ ᱦᱮᱸ᱾ ᱟᱢ ᱫᱚ ᱟᱢ ᱟᱭᱳ ᱢᱮᱛᱟᱭ ᱢᱮ, "ᱟᱭᱳ, ᱨᱟᱜ ᱯᱟᱹᱨᱤᱭᱟᱹᱧ ᱢᱮ᱾" ᱦᱮᱸ᱾ ᱤᱧᱤᱧ ᱪᱟᱞᱟᱜᱼᱟ, ᱤᱧ ᱟᱭᱳᱧ ᱢᱮᱛᱟᱭᱟ, "ᱟᱭᱳ, ᱨᱟᱜ ᱯᱟᱹᱨᱤᱭᱟᱹᱧ ᱢᱮ᱾" ᱟᱞᱟᱝ ᱫᱚ ᱵᱟᱞᱟᱝ ᱨᱟᱜᱟ, ᱪᱚᱞᱚ ᱫᱚᱠᱟᱱ ᱞᱟᱝ ᱪᱟᱞᱟᱜᱼᱟ᱾ ᱟᱠᱚ ᱠᱚ ᱡᱟᱱᱟᱢ ᱠᱟᱜ ᱞᱟᱝᱟ, ᱟᱠᱚ ᱠᱚ ᱨᱟᱜᱟ᱾ ᱟᱠᱚ ᱠᱚ ᱯᱟᱹᱨᱤᱭᱟᱹ ᱞᱟᱝᱟ᱾ ᱟᱞᱟᱝ ᱪᱮᱫᱟᱜ ᱴᱮᱱᱥᱚᱱ ᱞᱟᱝ ᱦᱟᱛᱟᱣᱟ? ᱪᱚᱞᱚ, ᱟᱞᱟᱝ ᱫᱚ ᱫᱚᱠᱟᱱ ᱞᱟᱝ ᱪᱟᱞᱟᱜᱼᱟ᱾ ᱫᱚᱠᱟᱱ ᱪᱟᱞᱟᱜ ᱦᱚᱸ᱾ ᱟᱞᱟᱝ ᱡᱩᱫᱤ ᱱᱤᱛᱚᱜ ᱵᱟᱞᱟᱝ ᱪᱟᱞᱟᱜᱼᱟ ᱚᱠᱛᱚ ᱨᱮ, ᱚᱱᱟ ᱫᱚᱠᱟᱱ ᱚᱲᱟᱜ ᱠᱚᱠᱚ ᱵᱚᱸᱫᱽ ᱠᱟᱜᱼᱟ ᱠᱚ, ᱱᱚᱜᱼᱚᱭ ᱱᱚᱝᱠᱟ ᱠᱚ ᱵᱚᱸᱫᱽ ᱠᱟᱜᱼᱟ᱾ ᱪᱚᱞᱚ ᱞᱟᱝ ᱫᱚᱠᱟᱱ᱾ ᱪᱚᱞᱚ ᱞᱟᱝ᱾